ᱛᱮᱦᱮᱧ ᱱᱚᱣᱟ ᱦᱟᱺᱰᱤ ᱵᱚᱫᱚᱞ ᱛᱮ ᱫᱟᱜ ᱵᱚᱱ ᱵᱚᱸᱜᱟᱭᱮᱫᱼᱟ᱾ ᱛᱚᱵᱮ ᱛᱮᱦᱮᱧ ᱠᱩᱲᱤ ᱜᱤᱫᱽᱨᱟᱹ ᱟᱨ ᱠᱚᱲᱟ ᱜᱤᱫᱽᱨᱟᱹ ᱵᱚᱱ ᱵᱟᱯᱞᱟᱭᱮᱫ ᱠᱤᱱᱟ᱾ ᱛᱚ ᱠᱩᱲᱤ ᱜᱤᱫᱽᱨᱟᱹ ᱜᱮ ᱦᱟᱸᱜ ᱡᱟᱣ ᱥᱮᱫᱟᱭ ᱠᱷᱚᱱ ᱦᱚᱸ ᱯᱤᱞᱪᱩ ᱵᱩᱲᱦᱤ ᱟᱹᱨᱟᱹᱭ ᱠᱷᱚᱱ, ᱤᱭᱟᱹ ᱠᱷᱚᱱᱟᱜ ᱢᱮᱱᱟᱜᱼᱟ, ᱛᱚ ᱠᱩᱲᱤ ᱜᱮᱠᱚ ᱜᱤᱫᱽᱨᱟᱹ ᱮᱸᱜᱟᱛᱚᱜ ᱠᱟᱱᱟ᱾ ᱛᱚ ᱛᱮᱦᱮᱧ ᱡᱩᱫᱤ ᱱᱚᱣᱟ ᱠᱚᱵᱚᱱ ᱵᱚᱫᱚᱞ ᱫᱟᱲᱮᱭᱟᱜᱼᱟ, ᱛᱚᱵᱮ ᱠᱚᱲᱟ ᱦᱚᱸᱠᱚ ᱜᱤᱫᱽᱨᱟᱹ ᱟᱯᱟᱛᱚᱜ ᱢᱟ, ᱠᱩᱲᱤ ᱫᱚ ᱟᱞᱚ ᱠᱚ ᱜᱤᱫᱽᱨᱟᱹ ᱮᱸᱜᱟᱛᱚᱜ᱾ ᱟᱹᱞᱤᱧ ᱫᱚ ᱱᱤᱱᱟᱹᱜ ᱜᱮᱞᱤᱧ ᱟᱫᱚ ᱴᱷᱤᱠ ᱜᱮᱭᱟ, ᱦᱟᱺᱰᱤ ᱵᱚᱱᱫᱚᱭᱮᱫᱟ, ᱦᱟᱺᱰᱤ ᱢᱚᱡᱽ ᱠᱷᱟᱡ ᱫᱮᱱ ᱵᱟᱱᱟ ᱦᱚᱲ ᱞᱟᱝ ᱧᱩᱭᱟ, ᱱᱚᱰᱮ ᱢᱚᱧᱪ ᱨᱮ ᱟᱹᱜᱩᱭ ᱢᱮ, ᱡᱚᱛᱚ ᱦᱚᱲ ᱵᱚᱱ ᱧᱩᱭᱟ᱾ ᱦᱟᱺᱰᱤ ᱢᱚᱡᱽ ᱠᱷᱟᱡ ᱫᱚ ᱯᱨᱚᱥᱟᱫ ᱠᱟᱱᱟ, ᱩᱱᱤ ᱯᱚᱱᱰᱤᱛ ᱡᱤ ᱱᱤᱛᱚᱜ ᱯᱨᱚᱥᱟᱫ ᱮ ᱟᱹᱜᱩ ᱠᱷᱟᱡ ᱡᱚᱛᱚ ᱦᱚᱲ ᱵᱚᱱ ᱡᱚᱢᱟ᱾ ᱟᱢ ᱦᱟᱺᱰᱤ ᱟᱹᱜᱩᱭ ᱢᱮ ᱥᱮ ᱪᱮᱫ? ᱱᱚᱰᱮ ᱡᱚᱢ ᱠᱟᱛᱮ ᱚᱠᱚᱭᱴᱟᱜ ᱥᱚᱨᱠᱟᱨᱮ ᱠᱩᱥᱤᱭᱟᱢᱟ? ᱦᱟᱺᱰᱤ ᱪᱮᱫᱟᱜ ᱵᱟᱭ ᱵᱚᱱᱫᱚᱭᱟ? ᱮᱠ ᱡᱟᱦᱟᱨ ᱠᱟᱱᱟ, ᱮᱠ ᱱᱟᱥᱟ᱾ ᱟᱪᱪᱷᱟ, ᱟᱢ ᱮᱠᱡᱟᱢ ᱞᱟᱹᱜᱤᱫ ᱦᱟᱺᱰᱤ ᱧᱩ ᱠᱟᱛᱮ ᱢᱟᱱ ᱞᱤᱭᱟ ᱡᱟᱭ ᱫᱩᱲᱩᱵ ᱮᱢ᱾ ᱮ ᱵᱮᱴᱟ, ᱦᱟᱺᱰᱤ ᱧᱩ ᱢᱮ, ᱢᱤᱫ ᱵᱳᱛᱚᱞ ᱢᱟ ᱮᱠᱡᱟᱢ ᱨᱮ ᱫᱩᱲᱩᱵ ᱢᱮ᱾ ᱟᱨ ᱩᱱᱤ ᱢᱚᱱᱫᱤᱨ ᱠᱷᱚᱱ ᱜᱷᱟᱱᱴᱤ ᱨᱩᱯ ᱨᱮ ᱮᱴᱚ ᱯᱨᱚᱥᱟᱫ, ᱵᱚᱞᱮ, ᱮ ᱪᱟᱸᱫᱚ ᱵᱚᱸᱜᱟ ᱟᱥᱤᱨᱵᱟᱫᱽ ᱮᱢ ᱤᱧ ᱫᱩᱭᱟ᱾ ᱚᱠᱚᱭᱴᱟᱜ ᱠᱤᱱ ᱯᱟᱥᱚᱜᱼᱟ? ᱚᱠᱚᱭᱴᱟᱜ? ᱦᱟᱺᱰᱤ ᱧᱩᱭᱮ? ᱟᱭᱟ ᱩᱱᱤ ᱢᱟᱱᱮ ᱟᱥᱤᱨᱵᱟᱫᱽ ᱪᱟᱸᱫᱚ ᱠᱷᱚᱱ ᱦᱟᱛᱟᱣ ᱠᱟᱜ ᱯᱨᱚᱥᱟᱫ ᱡᱚᱢ ᱧᱩ᱾ ᱟᱨᱮ ᱟᱢ ᱫᱟᱜ ᱛᱮ ᱩᱱᱤ ᱢᱟᱭ ᱢᱟᱱᱟ ᱠᱟᱜ᱾ ᱟᱨ ᱵᱚᱱᱫᱟᱭ, ᱫᱚᱢᱮ ᱵᱚᱱᱫᱟ᱾